ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱠᱟᱱᱟ 15 ᱛᱟᱹᱨᱤᱠᱷ ᱟᱨ ᱱᱤᱛᱚᱜ ᱚᱠᱛᱚ ᱦᱩᱭᱩᱜ ᱠᱟᱱᱟ ᱛᱟᱨᱟᱥᱤᱧ ᱨᱮᱱᱟᱜ 4 ᱵᱟᱡᱮ ᱟᱨ ᱛᱮᱦᱮᱧ ᱫᱚ ᱠᱟᱱᱟ ᱨᱚᱡᱚ ᱯᱚᱨᱚᱵᱽ ᱦᱟᱸᱜ᱾ ᱛᱚ ᱟᱞᱮ ᱥᱮᱱ ᱫᱚ ᱛᱮᱦᱮᱧ ᱠᱷᱚᱱᱟᱜ ᱨᱚᱡᱚ ᱯᱚᱨᱚᱵᱽ ᱠᱚ ᱢᱟᱱᱟᱣᱮᱫᱼᱟ᱾ ᱛᱚ ᱚᱠᱟ ᱠᱚ ᱥᱮᱱ ᱪᱚ ᱦᱟᱸᱜ ᱦᱚᱞᱟ ᱠᱚ ᱢᱟᱱᱟᱣ ᱠᱮᱜᱼᱟ, ᱛᱚ ᱚᱠᱟ ᱠᱚ ᱥᱮᱱ ᱪᱚ ᱦᱟᱸᱜ ᱚᱠᱟ ᱞᱮᱠᱟ ᱠᱚ ᱢᱟᱱᱟᱣᱮᱫᱼᱟ ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱟᱨ ᱚᱠᱟ ᱠᱚ ᱥᱮᱱ ᱪᱚ ᱦᱟᱸᱜ ᱨᱚᱡᱚ ᱠᱚᱫᱚ ᱵᱟᱠᱚ ᱢᱟᱱᱟᱣ ᱜᱮᱭᱟ, ᱛᱚ ᱟᱞᱮ ᱥᱮᱱ ᱫᱚᱠᱚ ᱢᱟᱱᱟᱣ ᱜᱮᱭᱟ ᱠᱚ᱾ ᱟᱭᱳ ᱫᱚ ᱱᱚᱛᱮ ᱨᱮ ᱯᱟᱛᱲᱟ ᱨᱮ ᱯᱤᱴᱷᱟᱹ, ᱯᱟᱛᱲᱟ ᱨᱮ ᱥᱩᱱᱩᱢ ᱚᱡᱚᱜᱟᱜ ᱠᱟᱱᱟ, ᱯᱤᱴᱷᱟᱹ ᱦᱟᱸᱜ ᱵᱮᱱᱟᱣ ᱞᱟᱹᱜᱤᱫ ᱦᱟᱸᱜ ᱟᱭᱳ ᱫᱚ᱾ ᱟᱫᱚ ᱡᱤᱞ ᱜᱮ ᱦᱟᱸᱜ ᱟᱹᱣᱨᱤ ᱥᱮᱴᱮᱨᱚᱜ ᱛᱟᱞᱮᱭᱟ᱾ ᱡᱤᱞ ᱟᱹᱣᱨᱤ ᱵᱚᱱ ᱟᱹᱜᱩᱭᱟ ᱥᱮ? ᱟᱫᱚ ᱥᱩᱠᱨᱤ ᱡᱤᱞ ᱞᱮ ᱦᱟᱛᱟᱣᱟ ᱢᱮᱱᱛᱮ, ᱥᱩᱠᱨᱤ ᱟᱞᱮ ᱥᱮᱱ ᱨᱮ ᱵᱟᱠᱚ ᱜᱚᱡ ᱞᱮᱫ ᱠᱚᱣᱟ᱾ ᱟᱫᱚ ᱵᱟᱡᱟᱨ ᱨᱮᱱᱟᱜ ᱡᱤᱞ ᱛᱮᱜᱮ ᱦᱟᱸᱜ ᱞᱮ ᱛᱮᱦᱮᱧ ᱫᱚᱞᱮ ᱯᱟᱨᱟᱵᱚᱜᱼᱟ ᱦᱟᱸᱜ, ᱥᱤᱢ ᱡᱤᱞ ᱛᱮᱜᱮ ᱦᱟᱸᱜ᱾ ᱟᱫᱚ ᱱᱤᱛᱚᱜ ᱫᱟᱫᱟ ᱩᱢᱩᱜ ᱠᱟᱱᱟᱭ ᱦᱟᱸᱜ, ᱫᱟᱫᱟ ᱛᱤᱨᱮ ᱩᱢ ᱦᱩᱭᱩᱜ ᱠᱟᱱᱟ, ᱤᱱᱟᱹ ᱯᱚᱨᱮ ᱵᱟᱡᱟᱨ ᱮ ᱪᱟᱞᱟᱜᱼᱟ, ᱤᱱᱟᱹ ᱯᱚᱨᱮ ᱡᱤᱞ ᱮ ᱦᱟᱛᱟᱣ ᱟᱹᱜᱩᱭᱟ, ᱤᱱᱟᱹ ᱯᱚᱨᱮ ᱦᱟᱸᱜ ᱯᱤᱴᱷᱟᱹ ᱵᱮᱱᱟᱣ ᱦᱩᱭᱩᱜᱼᱟ᱾ ᱟᱨ ᱱᱤᱛᱚᱜ ᱫᱚ ᱦᱟᱸᱜ ᱱᱚᱜᱼᱚᱭ ᱥᱩᱱᱩᱢ ᱦᱟᱸᱜ ᱚᱡᱚᱜ ᱦᱟᱛᱟᱲᱟᱜ ᱠᱟᱱᱟ, ᱨᱮᱰᱤ ᱴᱷᱤᱠ ᱠᱟᱜ ᱠᱟᱱᱟᱭ ᱦᱟᱸᱜ᱾ ᱵᱟᱵᱟ ᱫᱚ ᱦᱟᱸᱜ ᱚᱲᱟᱜ ᱨᱮ ᱵᱟᱹᱱᱩᱜ ᱮᱭᱟ, ᱚᱠᱟ ᱛᱮ ᱪᱟᱞᱟᱣ ᱠᱟᱱᱟᱭ ᱦᱟᱸᱜ᱾ ᱟᱨ ᱩᱱᱤ ᱵᱟᱵᱟ ᱜᱮ ᱦᱩᱱᱟᱹᱝ ᱮ ᱪᱟᱞᱟᱣ ᱠᱚᱜᱼᱟ ᱡᱤᱞ ᱦᱟᱛᱟᱣ ᱫᱚ, ᱟᱫᱚ ᱵᱟᱵᱟ ᱵᱟᱹᱱᱩᱜ ᱮᱭᱟ ᱚᱲᱟᱜ ᱨᱮ, ᱚᱠᱟ ᱛᱮ ᱪᱟᱞᱟᱣ ᱠᱟᱱᱟ᱾ ᱟᱫᱚ ᱫᱟᱫᱟ ᱜᱮ ᱦᱟᱸᱜ ᱪᱟᱞᱟᱜᱼᱟᱭ ᱡᱤᱞ ᱦᱟᱛᱟᱣ᱾ ᱩᱢᱩᱜ ᱠᱟᱱᱟᱭ ᱦᱟᱸᱜ, ᱟᱹᱣᱨᱤ ᱩᱢ ᱦᱩᱭᱩᱜᱼᱟᱭ᱾ ᱟᱨ ᱵᱤᱴᱤ ᱫᱚ ᱱᱚᱜᱼᱚᱭ ᱯᱟᱲᱦᱟᱜ ᱠᱟᱱᱟ ᱱᱚᱛᱮ ᱨᱮ᱾ ᱵᱟᱹᱦᱩ ᱫᱚ ᱱᱚᱜᱼᱚᱭ ᱱᱚᱛᱮ ᱨᱮ᱾ ᱟᱢ ᱫᱚ ᱪᱮᱫ ᱠᱚᱢ ᱪᱤᱠᱟᱹ ᱵᱟᱲᱟᱭᱮᱫᱼᱟ? ᱟᱹᱰᱤ ᱫᱤᱱ ᱯᱚᱨᱮ ᱧᱮᱞᱚᱜ ᱠᱟᱱᱟᱢ, ᱟᱹᱰᱤ ᱫᱤᱱ ᱯᱚᱨᱮ᱾ ᱚᱲᱟᱜ ᱨᱮ ᱵᱟᱹᱧ ᱛᱟᱦᱮᱸ ᱞᱮᱱᱟ, ᱫᱟᱬᱟᱱ ᱤᱧ ᱪᱟᱞᱟᱣ ᱞᱮᱱᱟ᱾ ᱚᱲᱟᱜ ᱨᱮ ᱛᱟᱦᱮᱸ ᱫᱚ ᱵᱟᱝᱟ, ᱵᱷᱤᱰᱤᱭᱳ ᱜᱮ ᱟᱹᱰᱤ ᱫᱤᱱ ᱯᱚᱨᱮ ᱞᱮ ᱵᱮᱱᱟᱣᱮᱫᱼᱟ, ᱵᱟᱞᱮ ᱵᱮᱱᱟᱣᱮᱫ ᱛᱟᱦᱮᱱᱟ᱾ ᱪᱮᱫ ᱠᱚᱪᱚ ᱞᱮ ᱪᱤᱠᱟᱹ ᱵᱟᱲᱟᱭᱮᱫ ᱛᱟᱦᱮᱱᱟ, ᱵᱷᱤᱰᱤᱭᱳ ᱜᱮ ᱵᱟᱝ ᱵᱮᱱᱟᱣ ᱥᱟᱱᱟᱧ ᱠᱟᱱ ᱛᱟᱦᱮᱱᱟ᱾ ᱚᱲᱟᱜ ᱨᱮᱜᱮᱧ ᱛᱟᱦᱮᱱ ᱠᱟᱱ ᱛᱟᱦᱮᱱᱟ ᱛᱟᱦᱮᱸ ᱠᱚᱫᱚ, ᱟᱫᱚ ᱟᱹᱲᱤᱥ ᱟᱹᱲᱤᱥ ᱜᱤᱧ ᱵᱩᱡᱷᱟᱹᱣᱮᱫ ᱛᱟᱦᱮᱱᱟ᱾ ᱟᱫᱚ ᱛᱮᱦᱮᱧ ᱫᱚ ᱯᱟᱨᱟᱵᱽ ᱤᱭᱟᱹᱛᱮ ᱚᱱᱟ ᱪᱤᱠᱟᱹ ᱵᱷᱤᱰᱤᱭᱳᱧ ᱵᱮᱱᱟᱣᱮᱫᱼᱟ ᱦᱟᱸᱜ᱾ ᱛᱤᱨᱮ ᱦᱟᱸᱜ ᱟᱭᱳ ᱜᱮ ᱦᱟᱸᱜ ᱯᱤᱴᱷᱟᱹᱭᱮᱫ ᱛᱟᱞᱮᱭᱟ ᱦᱟᱸᱜ᱾ ᱤᱧ ᱜᱷᱟᱴᱟᱹᱣ ᱵᱟᱹᱧ ᱛᱟᱦᱮᱸ ᱠᱟᱱᱟ ᱦᱚᱯᱚᱱᱟᱜ ᱫᱤᱱ ᱢᱟ᱾ ᱦᱳᱭ᱾ ᱟᱫᱚ ᱟᱭᱳ ᱦᱚᱸ ᱵᱟᱭ ᱛᱟᱦᱮᱸ ᱞᱮᱱᱟ, ᱟᱭᱳ ᱫᱚ ᱦᱟᱸᱰᱮ ᱫᱟᱹᱭ ᱛᱟᱹᱠᱤᱱ ᱴᱷᱮᱡ ᱪᱟᱞᱟᱣ ᱞᱮᱱᱟ᱾ ᱟᱫᱚ ᱱᱚᱜᱼᱚᱭ ᱦᱩᱭᱱᱟ, ᱢᱤᱫ ᱥᱚᱯᱛᱟ ᱜᱟᱱ ᱦᱩᱭᱱᱟ ᱦᱮᱡ ᱟᱠᱟᱱᱟᱭ ᱦᱟᱸᱜ᱾ ᱟᱨ ᱵᱮᱴᱟ ᱛᱟᱹᱠᱤᱱ ᱦᱚᱸ ᱵᱟᱹᱱᱩᱜ ᱠᱤᱱᱟ ᱛᱮᱦᱮᱧ ᱫᱚ, ᱵᱮᱴᱟ ᱟᱨ ᱢᱟᱨᱟᱝ ᱵᱟᱹᱦᱩ ᱦᱚᱸ, ᱩᱱᱠᱤᱱ ᱦᱚᱸ ᱦᱟᱸᱰᱮ ᱠᱤᱱ ᱪᱟᱞᱟᱣ ᱟᱠᱟᱱᱟ, ᱵᱮᱴᱟ ᱟᱡ ᱢᱟᱢᱚ ᱚᱲᱟᱜ ᱠᱚ ᱤᱫᱤ ᱟᱠᱟᱫ ᱠᱤᱱᱟ ᱛᱮᱦᱮᱧ ᱦᱟᱸᱜ ᱯᱟᱨᱟᱵᱽ ᱤᱭᱟᱹᱛᱮ᱾ ᱟᱨ ᱫᱟᱫᱟ ᱫᱚ ᱵᱟᱭ ᱪᱟᱞᱟᱣ ᱟᱠᱟᱱᱟ, ᱫᱟᱫᱟ ᱫᱚ ᱢᱮᱱᱟᱭ ᱜᱮᱭᱟ᱾ ᱟᱨ ᱡᱤᱞ ᱜᱮ ᱛᱤᱨᱮ ᱥᱮᱴᱮᱨᱚᱜ ᱠᱟᱱ ᱛᱟᱞᱮᱭᱟ ᱦᱟᱸᱜ᱾ ᱛᱚ ᱯᱷᱟᱭᱱᱟᱞᱤ ᱡᱤᱞ ᱛᱟᱞᱮ ᱥᱮᱴᱮᱨ ᱮᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱛᱤᱱᱟᱹᱜ ᱮ ᱟᱹᱜᱩ ᱠᱮᱫᱼᱟ? 2 ᱠᱮᱡᱤ? 2 ᱠᱮᱡᱤ ᱡᱤᱞ ᱢᱮᱱᱟᱜᱼᱟ ᱱᱚᱜᱼᱚᱭ ᱛᱟᱨᱟ᱾ ᱟᱨ ᱱᱤᱛᱚᱜ ᱜᱮᱫ ᱞᱟᱹᱜᱤᱫ ᱛᱚ 2 ᱠᱮᱡᱤ ᱛᱮᱜᱮ ᱞᱮ ᱦᱩᱭ ᱜᱚᱫᱚᱜᱼᱟ, ᱠᱚᱢ ᱜᱮᱭᱟᱞᱮ ᱦᱟᱸᱜ᱾ ᱵᱟᱹᱦᱩ ᱟᱨ ᱵᱮᱴᱟ ᱢᱟ ᱵᱟᱹᱱᱩᱜ ᱠᱤᱱᱟ, ᱟᱞᱮ ᱢᱮᱱᱟᱜ ᱞᱮᱭᱟ, ᱵᱟᱵᱟ ᱢᱮᱱᱟᱭᱟ ᱟᱨ ᱟᱭᱳ ᱢᱮᱱᱟᱭᱟ ᱟᱨ ᱫᱟᱫᱟ ᱢᱮᱱᱟᱭᱟ ᱟᱨ ᱟᱞᱮ ᱦᱟᱸᱜ ᱵᱤᱴᱤ ᱛᱟᱞᱮ, ᱯᱮ ᱦᱚᱲ ᱵᱟᱹᱦᱩ ᱛᱟᱞᱮ᱾ ᱛᱚ ᱱᱤᱭᱟᱹ ᱠᱷᱟᱱ ᱜᱮᱞᱮ ᱦᱩᱭ ᱜᱚᱫᱚᱜᱼᱟ᱾ ᱛᱚ ᱪᱚᱞᱚ ᱛᱚᱵᱮ ᱜᱮᱫ ᱦᱩᱭ ᱞᱮᱱ ᱜᱮ᱾ ᱱᱚᱛᱮ ᱨᱮ ᱵᱟᱹᱦᱩ ᱫᱚ ᱱᱚᱜᱼᱚᱭ ᱪᱷᱩᱴᱟᱹᱣ ᱠᱟᱱᱟᱭ, ᱨᱟᱹᱥᱩᱱ ᱠᱚ, ᱟᱫᱟ ᱠᱚ᱾ ᱛᱚ ᱯᱷᱟᱭᱱᱟᱞᱤ ᱡᱤᱞ ᱠᱚᱫᱚ ᱡᱚᱛᱚ ᱜᱮᱫ ᱨᱮᱰᱤ ᱦᱩᱭᱱᱟ᱾ ᱟᱨ ᱱᱚᱛᱮ ᱨᱮ ᱱᱚᱜᱼᱚᱭ ᱯᱤᱴᱷᱟᱹ ᱵᱮᱱᱟᱣ ᱠᱤᱱ ᱪᱷᱩᱴᱟᱹᱣ ᱟᱠᱟᱱᱟ ᱵᱟᱱᱟ ᱦᱚᱲ ᱛᱮ, ᱟᱭᱳ ᱛᱟᱹᱠᱤᱱ᱾ ᱯᱩᱨᱟᱹ ᱥᱤᱯᱤ ᱜᱟᱸᱰ ᱜᱩᱰᱤ ᱟᱭᱳ ᱛᱮ ᱢᱤᱫ ᱴᱷᱮᱱ ᱡᱤᱞ ᱠᱚ᱾ ᱦᱚᱞᱚᱝ ᱫᱚ ᱵᱟᱝᱟ? ᱦᱚᱞᱚᱝ ᱠᱚᱦᱚᱸ ᱫᱚ, ᱦᱚᱞᱚᱝ ᱫᱚ ᱦᱟᱯᱮ ᱦᱚᱞᱚᱝ ᱫᱚ ᱯᱚᱨᱮᱛᱮ? ᱯᱚᱨᱮᱛᱮ, ᱱᱚᱣᱟ ᱫᱚ ᱵᱟᱹᱧ ᱪᱷᱟᱱᱟᱣ ᱞᱮᱠᱷᱟᱱ ᱫᱚ᱾ ᱯᱮᱸᱭᱟᱡᱽ ᱠᱚ ᱮᱢᱟᱱ ᱠᱚ᱾ ᱡᱚᱛᱚ ᱢᱤᱫ ᱴᱷᱮᱱ, ᱯᱮᱸᱭᱟᱡᱽ, ᱢᱚᱥᱞᱟ ᱠᱚ ᱡᱚᱛᱚ ᱢᱤᱫ ᱴᱷᱮᱱ ᱥᱟᱱᱟᱣᱮᱫᱼᱟ᱾ ᱟᱨ ᱯᱩᱨᱟᱹ ᱯᱤᱴᱷᱟᱹᱭᱮᱫᱼᱟ᱾ ᱦᱚᱞᱚᱝ ᱱᱟᱦᱟᱜ ᱤᱧ ᱡᱚᱠᱷᱚᱱᱤᱧ ᱮᱢᱟ ᱩᱱ ᱥᱚᱢᱚᱭ ᱵᱷᱤᱱᱟᱹᱛᱮ ᱟᱨᱦᱚᱸ᱾ ᱟᱫᱚ ᱟᱯᱮ ᱫᱚ ᱪᱮᱫ ᱞᱮᱠᱟ ᱠᱟᱛᱮ ᱯᱮ ᱯᱤᱴᱷᱟᱹᱭᱟ ᱚᱱᱟ ᱫᱚ ᱵᱟᱹᱧ ᱵᱟᱲᱟᱭᱟ᱾ ᱛᱚ ᱟᱞᱮ ᱫᱚ ᱱᱚᱝᱠᱟ ᱜᱮ ᱢᱤᱫ ᱴᱷᱮᱱ ᱡᱚᱛᱚ ᱥᱟᱱᱟᱣ ᱠᱟᱛᱮ ᱞᱮ ᱯᱤᱴᱷᱟᱹᱭᱟ᱾ ᱢᱟᱲᱟᱝ ᱢᱤᱫ ᱴᱷᱮᱱ ᱡᱚᱛᱚ ᱢᱚᱥᱞᱟ ᱠᱚ, ᱡᱤᱞ ᱠᱚ ᱡᱚᱛᱚ ᱢᱤᱫ ᱴᱷᱮᱱ ᱥᱤᱯᱤ ᱜᱟᱸᱰ ᱜᱩᱰ, ᱟᱨ ᱤᱱᱟᱹ ᱯᱚᱨᱮ ᱦᱚᱞᱚᱝ ᱦᱟᱸᱜ ᱱᱚᱰᱮ ᱮᱢᱟᱜᱼᱟᱭ᱾ ᱦᱚᱞᱚᱝ ᱫᱚ ᱵᱷᱤᱱᱟᱹ ᱨᱮ ᱦᱟᱸᱜ, ᱢᱟᱱᱮ ᱡᱤᱞ ᱱᱤᱱᱟᱹᱜ ᱜᱟᱱ ᱤᱭᱟᱹᱭᱟ ᱦᱟᱸᱜ, ᱛᱤᱱᱟᱹᱜ ᱜᱟᱱ ᱢᱤᱫᱴᱟᱝ ᱯᱤᱴᱷᱟᱹ ᱨᱮᱱᱟᱜ ᱦᱩᱭᱩᱜᱼᱟ, ᱤᱱᱟᱹᱜ ᱜᱟᱱ ᱤᱭᱟᱹ ᱠᱟᱛᱮᱱ ᱟᱨ ᱢᱤᱫᱴᱟᱝ ᱵᱟᱹᱴᱤ ᱨᱮ ᱦᱟᱸᱜ ᱥᱤᱯᱤᱭᱟᱭ ᱱᱚᱣᱟ ᱡᱤᱞ ᱥᱟᱞᱟᱜ᱾ ᱚᱱᱠᱟ ᱜᱮ ᱥᱮ? ᱦᱳᱭ, ᱚᱱᱠᱟ ᱜᱮ᱾ ᱚᱱᱠᱟ ᱜᱮ᱾ ᱟᱹᱰᱤ ᱥᱤᱵᱤᱞ ᱜᱮ ᱧᱮᱞ ᱮᱱᱟ ᱱᱤᱛᱚᱜ ᱨᱮᱜᱮ᱾ ᱟᱫᱚ ᱤᱥᱤᱱ ᱟᱛᱮᱫ ᱜᱮ ᱦᱟᱸᱜ ᱛᱤᱱᱟᱹᱜ ᱥᱤᱵᱤᱞ ᱵᱩᱡᱷᱟᱹᱜ ᱠᱟᱱᱟ, ᱴᱮᱥᱴ ᱦᱩᱭᱩᱜᱼᱟ᱾ ᱪᱮᱫ? ᱱᱚᱛᱮ ᱨᱮ ᱱᱤᱛ ᱫᱚ ᱥᱮᱸᱜᱮᱞ ᱡᱩᱞ ᱞᱟᱹᱜᱤᱫ ᱱᱟᱦᱟᱜ᱾ ᱛᱚ ᱱᱚᱛᱮ ᱨᱮ ᱯᱤᱴᱷᱟᱹ ᱞᱮ ᱪᱚᱸᱫᱟ ᱟᱠᱟᱱᱟ, ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱛᱮ ᱨᱮ ᱢᱤᱫᱴᱟᱝ ᱫᱚ ᱤᱥᱤᱱ ᱟᱠᱟᱱᱟ᱾ ᱱᱚᱜᱼᱚᱭ ᱱᱚᱣᱟ ᱫᱚ ᱵᱚᱸᱜᱟ ᱥᱟᱨᱮᱡ ᱦᱟᱸᱜ, ᱢᱤᱫᱴᱟᱝ ᱫᱚᱞᱮ ᱵᱚᱸᱜᱟ ᱠᱮᱜᱼᱟ᱾ ᱟᱨ ᱱᱚᱛᱮ ᱨᱮ ᱟᱫᱷᱟ ᱥᱟᱨᱮᱡ ᱟᱠᱟᱱᱟ᱾ ᱟᱨ ᱱᱚᱛᱮ ᱨᱮ ᱱᱚᱜᱼᱚᱭ ᱢᱤᱫᱴᱟᱝ ᱜᱤᱫᱽᱨᱟᱹ ᱫᱚ ᱡᱚᱢᱮ ᱪᱷᱩᱴᱟᱹᱣ ᱟᱠᱟᱱᱟᱭ᱾ ᱵᱚᱸᱜᱟ ᱥᱟᱨᱮᱡ᱾ ᱥᱤᱵᱤᱞᱟ? ᱛᱤᱱᱟᱹᱜ ᱥᱤᱵᱤᱞᱟ? ᱚᱱᱟ ᱫᱚ ᱤᱭᱟᱹ, ᱚᱱᱟ ᱯᱚᱨᱮ ᱛᱮ ᱚᱱᱟ ᱫᱚ ᱟᱨ ᱱᱚᱛᱮ ᱨᱮ ᱱᱚᱜᱼᱚᱭ ᱱᱚᱣᱟ ᱫᱚ ᱦᱟᱸᱜ ᱟᱹᱣᱨᱤ ᱞᱮ ᱤᱥᱤᱱᱚᱜᱼᱟ᱾ ᱛᱤᱱᱟᱹᱜ ᱱᱚᱰᱮ ᱢᱮᱱᱟᱜᱼᱟ? ᱯᱟᱸᱪᱴᱤ ᱢᱮᱱᱟᱜᱼᱟ᱾ ᱦᱳᱭ, ᱯᱟᱸᱪᱴᱤ᱾ ᱦᱟᱸᱰᱮ ᱵᱟᱨᱭᱟ ᱢᱮᱱᱟᱜᱼᱟ, ᱡᱚᱛᱚ ᱛᱮ ᱥᱟᱛᱴᱤ ᱵᱮᱱᱟᱣ ᱟᱠᱟᱱᱟ᱾ ᱪᱚᱞᱚ, ᱟᱫᱚ ᱯᱤᱴᱷᱟᱹ ᱡᱚᱢ ᱦᱩᱭ ᱞᱮᱱ ᱜᱮ᱾ ᱯᱤᱴᱷᱟᱹ ᱤᱥᱤᱱ ᱦᱩᱭᱱᱟ ᱥᱮ ᱡᱚᱛᱚ? ᱵᱟᱝ, ᱪᱚᱸᱫᱟ ᱟᱠᱟᱱᱟ᱾ ᱟᱨ ᱛᱤᱱᱟᱹᱜ ᱵᱟᱹᱠᱤ ᱢᱮᱱᱟᱜᱼᱟ? ᱟᱨ ᱤᱭᱟᱹ, ᱢᱤᱫᱴᱟᱝ ᱪᱚᱸᱫᱟ ᱟᱠᱟᱱᱟ, ᱤᱥᱤᱱᱚᱜ ᱠᱟᱱᱟ᱾ ᱵᱟᱹᱠᱤ ᱢᱮᱱᱟᱜ ᱜᱮᱭᱟ? ᱢᱤᱫᱴᱟᱝ ᱜᱮ ᱪᱚᱸᱫᱟ ᱦᱚᱴᱚ ᱠᱟᱜᱼᱟ᱾ ᱟᱨ ᱱᱚᱜᱼᱚᱭ ᱛᱟᱨᱟ ᱱᱚᱛᱮ ᱨᱮ ᱯᱤᱴᱷᱟᱹ ᱟᱹᱜᱩ ᱨᱮᱰᱤ ᱠᱟᱱᱟ, ᱱᱚᱣᱟ ᱡᱚᱢ ᱦᱩᱭᱩᱜ ᱞᱟᱹᱜᱤᱫ᱾ ᱟᱨ ᱱᱚᱣᱟ ᱠᱮᱪᱟᱜ ᱫᱚ ᱵᱟᱹᱦᱩᱭ ᱡᱚᱢ ᱜᱚᱫ ᱟᱠᱟᱫᱼᱟ ᱢᱟᱲᱟᱝ ᱨᱮ᱾ ᱵᱟᱝ᱾ ᱵᱟᱢ ᱡᱚᱢ ᱟᱠᱟᱫᱼᱟ? ᱵᱟᱵᱟ᱾ ᱵᱟᱵᱟ? ᱟᱪᱪᱷᱟ, ᱪᱚᱞᱚ, ᱟᱫᱚ ᱱᱚᱜᱼᱚ ᱱᱟ ᱯᱤᱴᱷᱟᱹ ᱜᱮ ᱡᱚᱢ ᱦᱩᱭᱩᱜᱼᱟ ᱦᱟᱸᱜ᱾ ᱟᱨ ᱡᱚᱛᱚ ᱟᱹᱣᱨᱤ ᱤᱥᱤᱱ ᱦᱩᱭᱩᱜᱼᱟ᱾ ᱟᱨ ᱱᱤᱛᱚᱜ ᱴᱟᱭᱤᱢ ᱦᱩᱭᱩᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱧᱤᱫᱟᱹ ᱨᱮᱱᱟᱜ 9ᱴᱟ ᱵᱟᱡᱟᱜ ᱞᱟᱹᱜᱤᱫ ᱱᱟ, 15 ᱢᱤᱱᱤᱴ ᱵᱟᱹᱠᱤ ᱢᱮᱱᱟᱜᱼᱟ᱾ ᱟᱨ ᱵᱤᱴᱤ ᱫᱚ ᱡᱟᱹᱯᱤᱫ ᱠᱮᱜᱼᱟ ᱦᱟᱱᱛᱮ ᱵᱟᱦᱨᱮ ᱥᱮᱫ ᱨᱮᱜᱮ᱾ ᱟᱨ ᱪᱚᱞᱚ ᱛᱚᱵᱮ ᱯᱤᱴᱷᱟᱹ ᱵᱚᱱ ᱡᱚᱢ ᱞᱮᱜᱮ ᱱᱤᱛᱚᱜ ᱫᱚ᱾ ᱚᱱᱛᱮ ᱨᱮᱜᱮ ᱨᱟᱪᱟ ᱥᱮᱫ ᱨᱮᱜᱮ ᱡᱟᱹᱯᱤᱫ ᱦᱟᱛᱟᱲ ᱠᱟᱜᱼᱟ, ᱯᱟᱨᱠᱚᱢ ᱥᱮᱫ ᱨᱮ ᱦᱟᱸᱜ᱾ ᱛᱚ ᱟᱹᱣᱨᱤ ᱞᱮ ᱡᱟᱹᱯᱤᱫᱟ, ᱛᱚ ᱦᱟᱸᱜ ᱫᱟᱠᱟ ᱠᱚ ᱟᱨ ᱱᱤᱛᱚᱜ ᱞᱮ ᱡᱚᱢᱟ ᱦᱟᱸᱜ᱾ ᱯᱤᱴᱷᱟᱹ ᱱᱚᱣᱟ ᱡᱚᱢ ᱠᱟᱛᱮ ᱦᱟᱸᱜ ᱠᱟᱹᱡ ᱠᱟᱹᱡ ᱫᱟᱠᱟ ᱡᱚᱢ ᱦᱩᱭᱩᱜᱼᱟ᱾ ᱟᱨ ᱱᱤᱛᱚᱜ ᱴᱷᱤᱠ ᱜᱮᱭᱟ, ᱱᱚᱣᱟ ᱯᱤᱴᱷᱟᱹ ᱡᱚᱢ ᱦᱩᱭᱩᱜᱼᱟ᱾ ᱱᱚᱜᱼᱚᱭ ᱱᱚᱛᱮ ᱨᱮᱯᱮ ᱧᱮᱞ ᱫᱟᱲᱮᱭᱟᱜ ᱠᱟᱱ ᱜᱮᱭᱟ, ᱞᱚᱞᱚ ᱞᱚᱞᱚ ᱯᱤᱴᱷᱟᱹ᱾ ᱟᱨ ᱱᱚᱣᱟ ᱜᱮ ᱦᱟᱸᱜ ᱛᱮᱦᱮᱧ ᱫᱚ ᱡᱚᱢ ᱦᱩᱭᱩᱜᱼᱟ, ᱟᱨ ᱜᱟᱯᱟ ᱦᱟᱸᱜ ᱡᱚᱢ ᱦᱩᱭᱩᱜᱼᱟ᱾ ᱢᱟᱱᱮ ᱛᱮᱦᱮᱧ ᱢᱤᱫ ᱫᱷᱟᱣ ᱨᱮ ᱡᱚᱢ ᱞᱮᱠᱷᱟᱱ ᱢᱟ, ᱩᱱᱟᱹᱜ ᱰᱷᱮᱨ ᱡᱚᱢ ᱞᱮᱠᱷᱟᱱ ᱢᱟ ᱫᱟᱠᱟ ᱚᱠᱟᱨᱮ ᱥᱟᱦᱚᱵᱼᱟ ᱦᱟᱸᱜ᱾ ᱟᱫᱚ ᱚᱱᱟ ᱠᱷᱟᱹᱛᱤᱨ ᱜᱮ ᱦᱟᱸᱜ ᱛᱮᱦᱮᱧ ᱫᱚ ᱢᱤᱫᱴᱟᱝ ᱯᱤᱴᱷᱟᱹ ᱜᱮ ᱦᱟᱸᱜ ᱵᱟᱱᱟ ᱦᱚᱲ ᱛᱮᱞᱤᱧ ᱡᱚᱢᱮᱜᱼᱟ, ᱟᱨ ᱜᱟᱯᱟ ᱦᱟᱸᱜ ᱚᱫᱷᱮᱠ ᱡᱚᱢ ᱦᱩᱭᱩᱜᱼᱟ᱾ ᱱᱤᱛᱚᱜ ᱦᱟᱸᱜ ᱫᱟᱠᱟ ᱡᱚᱢ ᱦᱩᱭᱩᱜᱼᱟ ᱠᱟᱹᱡ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱦᱟᱸᱜ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱱᱚᱜᱼᱚ ᱱᱚᱝᱠᱟ ᱵᱷᱤᱰᱤᱭᱳ ᱠᱚᱢᱟ ᱰᱮᱞᱤ ᱢᱟ ᱵᱟᱝ ᱵᱮᱱᱟᱣ ᱦᱩᱭᱩᱜ ᱠᱟᱱᱟ, ᱛᱚ ᱱᱚᱜᱼᱚ ᱱᱚᱝᱠᱟ ᱡᱟᱦᱟᱸ ᱛᱤᱥ ᱠᱚᱨᱮ ᱜᱮ ᱵᱮᱱᱟᱣ ᱦᱩᱭᱩᱜ ᱠᱟᱱᱟ᱾ ᱟᱨ ᱴᱷᱤᱠ ᱜᱮᱭᱟ, ᱵᱷᱤᱰᱤᱭᱳ ᱛᱟᱵᱚᱱ ᱧᱮᱞ ᱯᱮ᱾ ᱵᱟᱭ ᱵᱟᱭ, ᱡᱚᱦᱟᱨ ᱜᱮ᱾